ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨ᱾ ᱛᱮᱦᱮᱧᱟᱜ ᱢᱳᱴᱤᱵᱷᱮᱥᱚᱱ ᱠᱟᱛᱷᱟ ᱫᱚ ᱜᱟᱛᱮ ᱠᱚ, ᱩᱱᱠᱩ ᱯᱟᱹᱴᱷᱩᱣᱟᱹ ᱜᱤᱫᱽᱨᱟᱹ ᱠᱚ ᱞᱟᱹᱜᱤᱫ, ᱡᱟᱦᱟᱸᱭ ᱯᱟᱹᱴᱷᱩᱣᱟᱹ ᱜᱤᱫᱽᱨᱟᱹ ᱥᱚᱢᱚᱭ ᱨᱮᱭᱟᱜ ᱥᱚᱴᱷᱤᱠ ᱵᱮᱵᱚᱦᱟᱨ ᱵᱟᱠᱚ ᱵᱮᱵᱚᱦᱟᱨᱟ, ᱛᱟᱨᱯᱚᱨᱮ ᱡᱚᱠᱷᱚᱱ ᱥᱚᱢᱚᱭ ᱯᱟᱨᱚᱢ ᱠᱟᱛᱮᱫ ᱩᱱ ᱥᱚᱢᱚᱭ ᱠᱚ ᱞᱟᱹᱭᱟ, "ᱦᱟᱭ, ᱤᱧ ᱢᱟᱛᱚ ᱱᱚᱣᱟ ᱡᱤᱱᱤᱥ ᱠᱚᱨᱟᱣ ᱨᱮᱭᱟᱜ ᱵᱟᱹᱧ ᱫᱟᱲᱮᱭᱟᱫᱼᱟ᱾" ᱛᱚ ᱟᱫᱚ ᱩᱱᱠᱩ ᱥᱚᱵ ᱥᱚᱢᱚᱭ ᱢᱤᱫᱴᱮᱱ ᱰᱤᱯᱷᱮᱱᱥ ᱢᱮᱠᱟᱱᱤᱡᱚᱢ ᱠᱚ ᱮᱯᱞᱟᱭᱟ᱾ ᱰᱤᱯᱷᱮᱱᱥ ᱢᱮᱠᱟᱱᱤᱡᱚᱢ ᱢᱟᱱᱮ ᱪᱮᱫ ᱠᱟ? ᱦᱚᱭᱛᱳ ᱡᱟᱦᱟᱱᱟᱜ ᱡᱤᱱᱤᱥ ᱨᱮ ᱥᱟᱠᱥᱮᱥ ᱵᱟᱭ ᱧᱟᱢ ᱞᱮᱭᱟ, ᱟᱫᱚᱭ ᱞᱟᱹᱭᱟ, "ᱤᱧ ᱴᱷᱮᱡ ᱱᱚᱣᱟ ᱵᱟᱝ ᱛᱟᱦᱮᱸ ᱠᱟᱱᱟ, ᱤᱧ ᱵᱟᱵᱟ ᱴᱟᱠᱟ ᱵᱟᱭ ᱮᱢᱟᱫᱤᱧᱟ, ᱤᱧ ᱵᱟᱵᱟ ᱱᱚᱣᱟ ᱵᱟᱭ ᱮᱢᱟᱫᱤᱧᱟ, ᱤᱧ ᱴᱷᱮᱡ ᱱᱚᱣᱟ ᱵᱟᱝ ᱛᱟᱦᱮᱸ ᱠᱟᱱᱟ", ᱱᱚᱝᱠᱟ ᱢᱟᱱᱮ ᱚᱡᱩᱦᱟᱛ ᱠᱚ ᱫᱮᱠᱷᱟᱣᱟ᱾ ᱩᱱᱠᱩ ᱜᱤᱫᱽᱨᱟᱹ ᱠᱚ ᱞᱟᱹᱜᱤᱫ ᱜᱮ ᱱᱚᱣᱟ ᱢᱳᱴᱤᱵᱷᱮᱥᱚᱱ ᱠᱟᱛᱷᱟ ᱫᱚ᱾ ᱟᱢ ᱡᱩᱫᱤ ᱥᱟᱹᱨᱤ ᱥᱟᱹᱨᱤ ᱡᱟᱦᱟᱱ ᱡᱤᱱᱤᱥ ᱡᱩᱫᱤ ᱟᱢ ᱢᱚᱱᱮ ᱠᱷᱚᱡ ᱮᱢ ᱠᱷᱚᱡᱽ ᱠᱟᱱᱟ ᱥᱮ, ᱱᱚᱣᱟ ᱫᱩᱱᱤᱭᱟᱹ ᱫᱷᱟᱹᱨᱛᱤ ᱦᱚᱸ ᱟᱢ ᱮᱢ ᱞᱟᱹᱜᱤᱫ ᱨᱮᱰᱤᱭ ᱛᱟᱦᱮᱱᱟ᱾ ᱟᱢᱟᱜ ᱡᱩᱱᱩᱱ ᱟᱨ ᱟᱢᱟᱜ ᱡᱚᱥᱵᱟ ᱟᱨ ᱟᱢᱟᱜ ᱨᱟᱭᱤᱴ ᱢᱟᱱᱮ ᱮᱯᱷᱚᱨᱴ, ᱱᱚᱣᱟ ᱯᱮᱭᱟ ᱡᱤᱱᱤᱥ ᱡᱩᱫᱤ ᱟᱢᱟᱜ ᱛᱟᱦᱮᱱ ᱛᱟᱢᱟ, ᱱᱚᱣᱟ ᱫᱩᱱᱤᱭᱟᱹ ᱫᱷᱟᱹᱨᱛᱤ ᱨᱮ ᱚᱠᱚᱭ ᱦᱚᱸ ᱠᱤᱱᱛᱩ ᱵᱟᱭ ᱟᱠᱚᱴ ᱫᱟᱲᱮᱭᱟᱵᱚᱱᱟ᱾ ᱟᱵᱚᱨᱮᱱ ᱵᱤᱥᱮᱥ ᱠᱚᱨᱮ ᱠᱷᱟᱥ ᱠᱟᱨᱛᱮ ᱥᱟᱱᱛᱟᱲ ᱠᱚᱲᱟ ᱜᱤᱫᱽᱨᱟᱹ ᱠᱩᱲᱤ ᱜᱤᱫᱽᱨᱟᱹ, ᱩᱱᱠᱩ ᱥᱮᱞᱯ ᱪᱮᱛᱟᱱ ᱨᱮ ᱠᱳᱱᱳ ᱪᱤᱱᱛᱟᱹ ᱜᱮ ᱵᱟᱠᱚ ᱪᱤᱱᱛᱟᱹᱭᱟ᱾ ᱩᱱᱠᱩ ᱢᱟᱱᱮ ᱯᱨᱚᱜᱨᱮᱥᱤᱵᱷ ᱡᱟᱦᱟᱱᱟᱜ ᱪᱤᱱᱛᱟᱹ ᱵᱟᱠᱚ ᱪᱤᱱᱛᱟᱹᱭᱟ, ᱥᱚᱵ ᱥᱚᱢᱚᱭ ᱢᱮᱞᱟ ᱠᱷᱮᱞᱟ ᱨᱮ ᱰᱩᱵᱟᱹᱣ ᱛᱟᱦᱮᱱᱟᱠᱚ᱾ ᱛᱟᱨᱯᱚᱨᱮ ᱢᱤᱫᱴᱟᱝ ᱥᱚᱢᱚᱭ ᱦᱮᱡ ᱞᱮᱱᱠᱷᱟᱡ ᱡᱚᱠᱷᱚᱱ ᱟᱠᱚᱣᱟᱜ ᱥᱚᱢᱚᱭ ᱯᱟᱨᱚᱢᱚᱜᱼᱟ, ᱪᱮᱫ ᱦᱚᱸ ᱵᱟᱠᱚ ᱠᱚᱨᱟᱣ ᱫᱟᱲᱮᱭᱟᱜᱼᱟ, ᱩᱱ ᱥᱚᱢᱚᱭ ᱫᱚ ᱰᱤᱯᱷᱮᱱᱥ ᱢᱮᱠᱟᱱᱤᱡᱚᱢ ᱠᱚ ᱞᱟᱹᱭᱟ, ᱤᱧ ᱵᱟᱵᱟ ᱴᱟᱠᱟ ᱵᱟᱭ ᱮᱢᱟᱫᱤᱧᱟ᱾ ᱴᱟᱠᱟ ᱛᱮᱫᱚ ᱜᱟᱛᱮ ᱠᱚ, ᱴᱟᱠᱟ ᱢᱤᱫᱴᱮᱱ ᱫᱚᱨᱠᱟᱨᱤ ᱡᱤᱱᱤᱥ ᱠᱟᱱᱟ, ᱢᱮᱱᱠᱷᱟᱡ ᱴᱟᱠᱟ ᱛᱟᱦᱮᱸ ᱞᱮᱱᱠᱷᱟᱡ ᱜᱮ ᱡᱮ ᱥᱟᱠᱥᱮᱥ ᱮᱢ ᱧᱟᱢᱟ, ᱚᱱᱠᱟ ᱠᱳᱱᱳ ᱫᱚ ᱵᱟᱝ ᱦᱩᱭ ᱫᱟᱲᱮᱭᱟᱜᱼᱟ᱾ ᱚᱱᱠᱟ ᱠᱷᱟᱡ ᱫᱚ ᱥᱚᱪᱤᱱ ᱴᱮᱱᱰᱩᱞᱠᱟᱨᱤᱡ ᱠᱚᱲᱟ ᱜᱤᱫᱽᱨᱟᱹ ᱚᱨᱡᱩᱱ ᱴᱮᱱᱰᱩᱞᱠᱟᱨ, ᱥᱚᱪᱤᱱ ᱴᱮᱱᱰᱩᱞᱠᱟᱨ ᱢᱟ ᱠᱨᱤᱠᱮᱴ ᱨᱤᱱᱤᱡ ᱵᱷᱚᱜᱚᱵᱟᱱ ᱠᱟᱱᱟᱭ, ᱠᱤᱱᱛᱩ 1% ᱦᱚᱸ ᱵᱟᱭ ᱦᱩᱭ ᱫᱟᱲᱮᱭᱟᱠᱟᱜᱼᱟ᱾ ᱚᱱᱠᱟ ᱜᱮ ᱡᱩᱫᱤ ᱟᱨᱦᱚᱸ ᱵᱚᱱ ᱧᱮᱞᱟ, ᱚᱢᱤᱛᱟᱵᱷ ᱵᱚᱪᱪᱚᱱᱤᱡ ᱠᱚᱲᱟ ᱜᱤᱫᱽᱨᱟᱹ ᱡᱮ ᱚᱵᱷᱤᱥᱮᱠ ᱵᱚᱪᱪᱚᱱ, ᱩᱱᱤ ᱦᱚᱸᱛᱚ ᱴᱟᱠᱟ ᱯᱩᱭᱥᱟᱹ ᱛᱮᱢᱟ ᱚᱵᱷᱟᱵᱽ ᱵᱟᱹᱱᱩᱜᱼᱟ, ᱠᱤᱱᱛᱩ ᱩᱱᱤ ᱠᱤ ᱚᱱᱠᱟ ᱚᱢᱤᱛᱟᱵᱷ ᱵᱚᱪᱪᱚᱱ ᱞᱮᱠᱟ ᱥᱟᱠᱥᱮᱥ ᱮ ᱧᱟᱢ ᱟᱠᱟᱫᱼᱟ? ᱵᱟᱭ ᱧᱟᱢ ᱟᱠᱟᱫᱼᱟ᱾ ᱱᱚᱣᱟ ᱫᱩᱱᱤᱭᱟᱹ ᱫᱷᱟᱹᱨᱛᱤ ᱨᱮ ᱡᱟᱦᱟᱸᱭ ᱜᱮ ᱢᱟᱨᱟᱝ ᱠᱤᱪᱷᱩ ᱠᱚ ᱠᱚᱨᱟᱣ ᱟᱠᱟᱫ, ᱩᱱᱠᱩ ᱫᱚ ᱢᱟᱱᱮ ᱱᱤᱡᱮᱨᱟᱜ ᱪᱮᱥᱴᱟ ᱟᱨ ᱮᱯᱷᱚᱨᱴ ᱛᱟᱞᱟ ᱛᱮᱜᱮ ᱠᱚ ᱢᱟᱲᱟᱝ ᱤᱫᱤ ᱠᱟᱱᱟ ᱠᱚ ᱟᱨ ᱠᱚ ᱮᱪᱤᱵᱷᱢᱮᱱᱴ ᱟᱠᱟᱫᱼᱟ᱾ ᱟᱯᱮ ᱡᱟᱦᱟᱸ ᱤᱛᱤᱦᱟᱥ ᱜᱮ ᱜᱷᱟᱴᱟᱣ ᱛᱟᱵᱚᱱ ᱯᱮᱥᱮ, ᱱᱚᱣᱟ ᱫᱷᱟᱹᱨᱛᱤ ᱯᱩᱨᱤ ᱨᱮ ᱡᱩᱫᱤ ᱢᱤᱫᱴᱟᱝ ᱠᱚᱲᱟ ᱜᱤᱫᱽᱨᱟᱹ ᱥᱚᱴᱷᱤᱠ ᱵᱷᱟᱵᱮ ᱡᱩᱫᱤ ᱡᱟᱦᱟᱱ ᱡᱤᱱᱤᱥᱮ ᱠᱷᱚᱡᱟ, ᱚᱱᱟ ᱟᱨ ᱚᱡᱩᱦᱟᱛ ᱵᱟᱭ ᱮᱢᱟ, ᱪᱚᱴ ᱪᱟᱸᱫᱚ ᱦᱚᱸ ᱩᱱᱤ ᱠᱩᱲᱟᱹᱭ ᱮᱢ ᱞᱟᱹᱜᱤᱫ ᱮ ᱨᱮᱰᱤᱜᱼᱟ᱾ ᱥᱟᱹᱨᱤ ᱥᱮ ᱵᱟᱝᱟ, ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱛᱤᱱᱟᱹᱜ ᱯᱮ ᱮᱜᱽᱨᱤᱭᱟᱜ ᱠᱟᱱᱟ, ᱟᱨ ᱡᱟᱦᱟᱸᱭ ᱠᱚ ᱱᱚᱣᱟ ᱤᱭᱩᱴᱩᱵᱽ ᱪᱮᱱᱮᱞ ᱯᱮ ᱧᱮᱞᱮᱜᱼᱟ, ᱱᱚᱣᱟ ᱤᱭᱩᱴᱩᱵᱽ ᱪᱮᱱᱮᱞ ᱨᱮᱫᱚ ᱯᱚᱡᱮᱴᱤᱵᱷ ᱠᱚᱱᱴᱮᱱᱴ ᱜᱮ ᱦᱤᱡᱩᱜᱼᱟ᱾ ᱟᱨ ᱵᱟᱲᱟᱭ ᱜᱮᱭᱟ ᱯᱮ, ᱱᱚᱣᱟ ᱤᱭᱩᱴᱩᱵᱽ ᱪᱮᱱᱮᱞ ᱫᱚ ᱮᱴᱟᱜ ᱯᱟᱸᱪᱴᱤ ᱤᱭᱩᱴᱩᱵᱽ ᱪᱮᱱᱮᱞ ᱠᱷᱚᱱ ᱥᱚᱢᱯᱩᱨᱱᱚ ᱰᱤᱯᱷᱟᱨᱮᱱᱥ᱾ ᱡᱟᱦᱟᱱᱟᱜ ᱵᱟᱝ ᱡᱟᱦᱟᱱᱟᱜ ᱯᱨᱚᱛᱛᱮᱠ ᱫᱤᱱ ᱥᱮᱛᱟᱜ ᱜᱮ ᱦᱤᱡᱩᱜ ᱠᱟᱱᱟ᱾ ᱛᱚ ᱡᱩᱫᱤ ᱵᱷᱟᱹᱜᱤ ᱯᱮ ᱵᱩᱡᱷᱟᱹᱣ ᱠᱷᱟᱡ ᱫᱚ ᱱᱚᱣᱟ ᱤᱭᱩᱴᱩᱵᱽ ᱪᱮᱱᱮᱞ ᱯᱮ ᱥᱟᱵᱥᱠᱨᱟᱭᱤᱵ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾